9 ᱚᱠᱴᱳᱵᱚᱨ 2025 ᱯᱚᱨᱮ ᱫᱚ ᱱᱚᱣᱟ 100 ᱴᱟᱠᱟ ᱞᱟᱛᱟᱨ ᱨᱮ ᱥᱤᱨᱤᱥ ᱪᱚᱱᱫᱨᱚ ᱢᱩᱨᱢᱩᱣᱟᱜ ᱥᱤᱜᱽᱱᱮᱪᱟᱨ ᱛᱟᱦᱮᱱᱟ, ᱢᱮᱱᱫᱚ ᱥᱟᱱᱛᱟᱲ ᱦᱚᱲᱟᱜ ᱥᱤᱜᱽᱱᱮᱪᱟᱨ ᱛᱟᱦᱮᱱᱟ ᱴᱟᱠᱟ ᱨᱮ ᱱᱤᱛᱚᱜ ᱫᱚ 9 ᱚᱠᱴᱳᱵᱚᱨ 2025 ᱯᱚᱨᱮ᱾ ᱪᱮᱫᱟᱜ ᱥᱮ ᱜᱤᱨᱤᱥ ᱪᱚᱱᱫᱨᱚ ᱢᱩᱨᱢᱩ ᱫᱚ ᱠᱮᱜᱽ ᱮ ᱛᱟᱦᱮᱸ ᱠᱟᱱᱟ, ᱥᱴᱮᱴ ᱨᱮᱱ ᱜᱚᱵᱷᱚᱨᱱᱚᱨ ᱮ ᱛᱟᱦᱮᱸ ᱠᱟᱱᱟ, ᱟᱨ ᱥᱤᱨᱤᱥ ᱪᱚᱱᱫᱨᱚ ᱢᱩᱨᱢᱩ ᱫᱚ ᱟᱨᱵᱤᱟᱭ ᱨᱮᱱ ᱜᱚᱵᱷᱚᱨᱱᱚᱨ ᱮ ᱛᱟᱦᱮᱸ ᱠᱟᱱᱟ᱾ ᱦᱚᱲᱟᱜ ᱦᱚᱸᱜᱼᱚ ᱱᱚᱣᱟ ᱤᱭᱟᱹ ᱠᱟᱨᱚᱱ ᱛᱮᱜᱮ ᱱᱟᱥᱮᱭᱟᱜ ᱠᱚᱱᱯᱷᱤᱭᱩᱡᱚᱱ ᱠᱟᱛᱮ ᱥᱟᱹᱨᱤᱜᱮ ᱢᱩᱨᱢᱩ ᱠᱚᱫᱚ ᱠᱚ ᱴᱷᱟᱹᱠᱩᱨ ᱠᱟᱱᱟ᱾ ᱟᱨ ᱱᱚᱝᱠᱟ ᱜᱮᱵᱚᱱ ᱵᱟᱰᱟᱭᱟ ᱡᱮ ᱱᱤᱭᱟᱹ ᱵᱷᱟᱨᱚᱛ ᱫᱤᱥᱚᱢ ᱨᱮ ᱯᱮᱭᱟ ᱢᱩᱨᱢᱩ ᱢᱮᱱᱟᱜ ᱠᱚᱣᱟ, ᱡᱟᱦᱟᱸ ᱠᱚ ᱱᱩᱠᱩ ᱢᱩᱨᱢᱩ ᱫᱚ ᱱᱤᱭᱟᱹ ᱵᱷᱟᱨᱚᱛ ᱫᱤᱥᱚᱢ ᱨᱮᱭᱟᱜ ᱞᱟᱹᱴᱩ ᱠᱷᱚᱱ ᱞᱟᱹᱴᱩ, ᱥᱮᱬᱟ ᱠᱷᱚᱱ ᱥᱮᱬᱟ ᱯᱳᱥᱴ ᱨᱮ ᱫᱩᱲᱩᱵ ᱠᱟᱛᱮ ᱱᱤᱭᱟᱹ ᱵᱷᱟᱨᱚᱛ ᱫᱤᱥᱚᱢ ᱠᱚ ᱪᱟᱞᱟᱣ ᱵᱮᱱᱟᱣ ᱨᱮ ᱢᱮᱱᱟᱜ ᱠᱚᱣᱟ᱾ ᱱᱩᱠᱩ ᱯᱮᱭᱟ ᱢᱩᱨᱢᱩ ᱱᱤᱦᱟᱹᱛ ᱜᱮ ᱵᱟᱰᱟᱭ ᱛᱟᱦᱮᱱᱚᱜ ᱫᱚᱨᱠᱟᱨ ᱱᱚᱣᱟ ᱫᱤᱥᱚᱢ ᱠᱷᱚᱵᱚᱨ ᱛᱟᱞᱟᱛᱮ᱾ ᱫᱮᱞᱟ ᱵᱚᱱ ᱵᱟᱰᱟᱭ ᱠᱟᱜ ᱞᱮᱜᱮ᱾ ᱡᱚᱛᱚ ᱠᱷᱚᱱ ᱢᱟᱲᱟᱝ ᱢᱟ ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱠᱟᱱᱟᱭ, ᱩᱱᱤ ᱤᱫᱤ ᱠᱟᱛᱮ ᱡᱟᱦᱟᱱᱟᱜ ᱢᱟ ᱞᱟᱹᱭ ᱨᱮᱭᱟᱜ ᱟᱨ ᱵᱟᱹᱱᱩᱜᱼᱟ, ᱥᱟᱱᱟᱢ ᱦᱚᱲ ᱯᱮ ᱵᱟᱰᱟᱭ ᱜᱮᱭᱟ᱾ ᱤᱱᱟᱹ ᱛᱟᱭᱚᱢ ᱦᱤᱡᱩᱜᱚᱜ ᱠᱟᱱᱟ ᱟᱵᱚᱨᱮᱱ ᱜᱤᱨᱤᱥ ᱪᱚᱱᱫᱨᱚ ᱢᱩᱨᱢᱩ ᱟᱨ ᱱᱩᱭ ᱱᱤᱛᱚᱜ ᱡᱟᱦᱟᱸ ᱟᱨᱵᱤᱟᱭ ᱨᱮᱱ ᱜᱚᱵᱷᱚᱨᱱᱚᱨ, ᱱᱩᱭ ᱥᱤᱨᱤᱥ ᱪᱚᱱᱫᱨᱚ ᱢᱩᱨᱢᱩ᱾ ᱵᱚᱭᱦᱟ ᱠᱚ, ᱱᱩᱝᱠᱤᱱ ᱵᱟᱨ ᱦᱚᱲᱟᱜ ᱵᱷᱤᱛᱨᱤ ᱨᱮ ᱦᱚᱲᱟᱜ ᱟᱹᱰᱤᱜᱟᱱ ᱠᱚᱱᱯᱷᱤᱭᱩᱡᱚᱱ ᱦᱩᱭᱩᱜᱚᱜ ᱠᱟᱱᱟ᱾ ᱪᱮᱫᱟᱜ ᱥᱮ ᱜᱤᱨᱤᱥ ᱪᱚᱱᱫᱨᱚ ᱢᱩᱨᱢᱩ ᱟᱨ ᱥᱤᱨᱤᱥ ᱪᱚᱱᱫᱨᱚ ᱢᱩᱨᱢᱩ ᱧᱩᱛᱩᱢ ᱮᱠᱫᱚᱢ ᱥᱤᱢᱤᱞᱟᱨ ᱧᱚᱜ ᱜᱮ ᱵᱩᱡᱷᱟᱹᱜ ᱠᱟᱱᱟ, ᱢᱟᱱᱮ ᱢᱤᱫ ᱨᱚᱠᱚᱢ ᱜᱮ ᱵᱩᱡᱷᱟᱹᱜ ᱠᱟᱱᱟ᱾ ᱢᱟᱱᱮ ᱜᱤᱨᱤᱥ ᱟᱨ ᱥᱤᱨᱤᱥ, ᱵᱚᱭᱦᱟ ᱠᱚ, ᱜᱤᱨᱤᱥ ᱪᱚᱱᱫᱨᱚ ᱢᱩᱨᱢᱩ ᱟᱨ ᱥᱤᱨᱤᱥ ᱪᱚᱱᱫᱨᱚ ᱢᱩᱨᱢᱩ ᱵᱟᱨ ᱦᱚᱲ ᱵᱟᱨᱭᱟ ᱟᱹᱠᱤᱱ ᱟᱨ ᱠᱤᱱ ᱟᱞᱟᱫᱟ ᱟᱞᱟᱫᱟ ᱜᱮᱭᱟ᱾ ᱱᱩᱭ ᱧᱮᱞᱮ ᱯᱮ, ᱱᱩᱜᱼᱩ ᱱᱩᱭ ᱠᱟᱱᱟᱭ ᱜᱤᱨᱤᱥ ᱪᱚᱱᱫᱨᱚ ᱢᱩᱨᱢᱩ ᱫᱚ᱾ ᱵᱚᱭᱦᱟ ᱠᱚ, ᱜᱤᱨᱤᱥ ᱪᱚᱱᱫᱨᱚ ᱢᱩᱨᱢᱩ ᱤᱫᱤ ᱠᱟᱛᱮ ᱪᱮᱫ ᱤᱧ ᱞᱟᱹᱭ ᱟᱯᱮᱭᱟ? ᱜᱤᱨᱤᱥ ᱪᱚᱱᱫᱨᱚ ᱢᱩᱨᱢᱩ ᱡᱚᱠᱷᱚᱱ ᱟᱵᱚ ᱵᱷᱟᱨᱚᱛ ᱫᱤᱥᱚᱢ ᱨᱮ ᱱᱩᱭ ᱱᱚᱨᱮᱱᱫᱨᱚ ᱢᱳᱫᱤ ᱜᱩᱡᱽᱨᱟᱴ ᱨᱮᱱ ᱥᱤᱮᱢ ᱮ ᱛᱟᱦᱮᱸ ᱠᱟᱱᱟ, ᱢᱩᱠᱷᱭᱚᱢᱚᱱᱛᱨᱤ ᱛᱟᱦᱮᱸ ᱠᱟᱱᱟ, ᱩᱱ ᱚᱠᱛᱮ ᱱᱩᱭ ᱜᱤᱨᱤᱥ ᱪᱚᱱᱫᱨᱚ ᱢᱩᱨᱢᱩ ᱜᱩᱡᱽᱨᱟᱴ ᱨᱮᱱ ᱟᱭᱮᱮᱥ ᱚᱯᱷᱤᱥᱟᱨ ᱞᱮᱠᱟᱛᱮ ᱩᱱᱤ ᱜᱩᱡᱽᱨᱟᱴ ᱨᱮᱭᱟᱜ ᱥᱤᱮᱢᱳ, ᱡᱟᱦᱟᱸ ᱫᱚ ᱪᱤᱯ ᱢᱤᱱᱤᱥᱴᱟᱨ ᱚᱯᱷᱤᱥ ᱡᱟᱦᱟᱸ ᱢᱮᱱᱟᱜᱼᱟ, ᱚᱸᱰᱮᱱᱤᱡ ᱥᱮᱠᱨᱮᱴᱟᱨᱤ ᱞᱮᱠᱟᱛᱮ ᱛᱟᱦᱮᱸ ᱠᱟᱱᱟ, ᱢᱮᱱ ᱫᱟᱲᱮᱭᱟᱜᱼᱟ ᱵᱚᱱ ᱚᱸᱰᱮᱱᱤᱡ ᱢᱩᱠᱷᱭᱚᱢᱚᱱᱛᱨᱤ ᱡᱟᱦᱟᱸ ᱚᱠᱛᱮ ᱨᱮ ᱱᱚᱨᱮᱱᱫᱨᱚ ᱢᱳᱫᱤ ᱛᱟᱦᱮᱸ ᱠᱟᱱᱟ, ᱩᱱᱤ ᱥᱩᱨ ᱥᱩᱯᱩᱨ ᱨᱮ ᱛᱟᱦᱮᱸ ᱠᱟᱱᱟ ᱟᱨ ᱟᱹᱰᱤ ᱥᱩᱨ ᱥᱩᱯᱩᱨ ᱨᱮ ᱠᱞᱳᱡᱽ ᱨᱮ ᱛᱟᱦᱮᱸ ᱠᱟᱱᱟ ᱜᱤᱨᱤᱥ ᱪᱚᱱᱫᱨᱚ ᱢᱩᱨᱢᱩ ᱱᱚᱨᱮᱱᱫᱨᱚ ᱢᱳᱫᱤ ᱥᱟᱞᱟᱜ ᱛᱮ᱾ ᱤᱱᱟᱹ ᱛᱟᱭᱚᱢ ᱡᱚᱠᱷᱚᱱ ᱠᱮᱱᱫᱨᱚ ᱥᱟᱥᱤᱛᱚ ᱨᱟᱡᱽᱡᱚ ᱠᱚ ᱵᱮᱱᱟᱣ ᱠᱮᱫᱟ ᱡᱚᱢᱢᱩ ᱠᱟᱥᱢᱤᱨ, ᱩᱱ ᱚᱠᱛᱮ ᱚᱸᱰᱮ ᱠᱷᱚᱱ, ᱚᱱᱟ ᱥᱤᱮᱢᱳ ᱚᱯᱷᱤᱥ ᱠᱷᱚᱱ, ᱥᱮᱠᱨᱮᱴᱟᱨᱤ ᱯᱚᱫ ᱠᱷᱚᱱ ᱩᱱᱤ ᱥᱤᱫᱷᱟᱹ ᱛᱮ ᱚᱱᱟ ᱠᱮᱱᱫᱨᱚ ᱥᱟᱥᱤᱛᱚ ᱨᱟᱡᱽᱡᱚ ᱨᱮᱱ, ᱡᱚᱢᱢᱩ ᱠᱟᱥᱢᱤᱨ ᱨᱮᱱ, ᱩᱱᱤ ᱚᱸᱰᱮᱱᱤᱡ ᱜᱚᱵᱷᱚᱨᱱᱚᱨ ᱮ ᱛᱮᱭᱟᱨ ᱠᱮᱫᱮᱭᱟ᱾ ᱤᱱᱟᱹ ᱛᱟᱭᱚᱢ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱞᱟᱹᱴᱩ, ᱥᱮᱬᱟ ᱠᱷᱚᱱ ᱥᱮᱬᱟ, ᱢᱟᱱᱮ ᱵᱷᱟᱨᱚᱛ ᱫᱤᱥᱚᱢ ᱨᱮ ᱡᱟᱦᱟᱸ ᱠᱤᱪᱷᱩ ᱦᱤᱥᱟᱹᱵ ᱠᱤᱛᱟᱹᱵ ᱦᱩᱭᱩᱜᱚᱜ ᱠᱟᱱ, ᱚᱱᱟ ᱫᱚᱠᱚ ᱢᱮᱛᱟᱜᱼᱟ, ᱚᱱᱟ ᱥᱚᱝᱥᱛᱷᱟ ᱫᱚ CAG, Controller Auditor and General᱾ ᱱᱚᱣᱟ ᱨᱮᱱ ᱪᱮᱭᱟᱨᱯᱟᱨᱥᱚᱱ ᱞᱮᱠᱟᱛᱮ ᱛᱟᱦᱮᱸᱭᱮᱱᱟ, ᱥᱤᱤᱳ ᱞᱮᱠᱟᱛᱮ ᱛᱟᱦᱮᱸᱭᱮᱱᱟ᱾ ᱟᱨ ᱱᱤᱛᱚᱜ ᱱᱩᱭ ᱜᱤᱨᱤᱥ ᱪᱚᱱᱫᱨᱚ ᱢᱩᱨᱢᱩ ᱣᱟᱨᱞᱰ ᱦᱮᱞᱛᱷ ᱚᱨᱜᱟᱱᱟᱭᱡᱮᱥᱚᱱ ᱨᱮᱦᱚᱸᱭ ᱠᱟᱹᱢᱤ ᱠᱟᱱᱟ ᱟᱨ International Labour Organization, International Labour Organization᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱜᱚᱢᱠᱮ, ᱡᱮ ᱱᱩᱭ ᱜᱤᱨᱤᱥ ᱪᱚᱱᱫᱨᱚ ᱢᱩᱨᱢᱩ ᱛᱤᱱᱟᱹᱜ ᱥᱮᱬᱟ ᱦᱚᱲ ᱠᱟᱱᱟᱭ᱾ ᱟᱨ ᱮᱦᱚᱵ ᱫᱚ ᱛᱟᱦᱮᱸ ᱠᱟᱱ ᱛᱟᱭᱟ ᱟᱭᱮᱮᱥ ᱚᱯᱷᱤᱥᱟᱨ ᱠᱷᱚᱱ ᱜᱮ᱾ ᱫᱮᱞᱟ ᱱᱚᱝᱠᱟ ᱜᱮᱵᱚᱱ ᱵᱟᱰᱟᱭ ᱠᱟᱜ ᱞᱟᱹᱜᱤᱫ ᱥᱤᱨᱤᱥ ᱪᱚᱱᱫᱨᱚ ᱢᱩᱨᱢᱩ ᱤᱫᱤ ᱠᱟᱛᱮ᱾ ᱥᱤᱨᱤᱥ ᱪᱚᱱᱫᱨᱚ ᱢᱩᱨᱢᱩ 59 ᱵᱚᱪᱷᱚᱨ ᱵᱚᱭᱮᱥ ᱨᱮᱱ ᱠᱟᱱᱟᱭ ᱟᱨ ᱱᱤᱭᱟᱹ ᱟᱨᱵᱤᱟᱭ ᱵᱮᱝᱠ ᱨᱮ ᱟᱹᱰᱤ ᱫᱤᱱ ᱠᱷᱚᱱ ᱜᱮ ᱠᱟᱹᱢᱤ ᱟᱹᱜᱩᱭᱮᱫ ᱠᱟᱱᱟ᱾ ᱢᱮᱱᱠᱷᱟᱱ ᱱᱤᱛᱚᱜ ᱱᱚᱜᱼᱚᱭ 9 ᱚᱠᱴᱳᱵᱚᱨ 2025 ᱦᱤᱞᱳᱜ ᱠᱷᱚᱱ ᱩᱱᱤ ᱰᱮᱯᱩᱴᱤ ᱜᱚᱵᱷᱚᱨᱱᱚᱨ ᱦᱤᱥᱟᱹᱵ ᱛᱮ ᱦᱩᱭᱩᱜᱚᱜᱼᱟ ᱱᱚᱣᱟ ᱟᱨᱵᱤᱟᱭ ᱵᱮᱝᱠ ᱨᱮᱱ᱾ ᱟᱨ ᱱᱚᱣᱟ ᱟᱨᱵᱤᱟᱭ ᱵᱮᱝᱠ ᱨᱮᱱ ᱡᱟᱦᱟᱸ ᱰᱮᱯᱩᱴᱤ ᱜᱚᱵᱷᱚᱨᱱᱚᱨ ᱥᱮ ᱰᱟᱭᱨᱮᱠᱴᱚᱨ ᱦᱤᱥᱟᱹᱵ ᱛᱮᱦᱚᱸᱭ ᱠᱟᱹᱢᱤᱭᱟ᱾ ᱟᱨ ᱡᱟᱦᱟᱸ ᱡᱟᱦᱟᱸ ᱮᱠᱥᱯᱟᱨᱴ ᱠᱟᱱᱟᱭ ᱟᱡ, ᱚᱱᱟ ᱠᱚ ᱤᱫᱤ ᱠᱟᱛᱮ ᱱᱟᱥᱮᱭᱟᱜ ᱵᱚᱱ ᱵᱟᱲᱟᱭ ᱞᱟᱹᱜᱤᱫ᱾ ᱡᱟᱦᱟᱸ ᱮᱠᱥᱯᱟᱨᱴ ᱠᱟᱱᱟᱭ ᱚᱱᱟ ᱫᱚ ᱦᱩᱭᱩᱜᱚᱜ ᱠᱟᱱᱟ ᱵᱮᱝᱠᱤᱝ ᱨᱮᱜᱩᱞᱮᱥᱚᱱ, ᱠᱟᱨᱮᱱᱥᱤ ᱢᱮᱱᱮᱡᱢᱮᱱᱴ ᱟᱨ ᱯᱷᱟᱭᱱᱟᱱᱥᱤᱭᱟᱞ ᱢᱟᱨᱠᱮᱴᱤᱝ᱾ ᱠᱟᱨᱮᱱᱥᱤ ᱢᱟᱱᱮ ᱫᱚ ᱴᱟᱠᱟ ᱯᱩᱭᱥᱟᱹ, ᱱᱚᱣᱟ ᱨᱮᱱ ᱢᱮᱱᱮᱡᱢᱮᱱᱴ, ᱢᱟᱱᱮ ᱚᱠᱟ ᱚᱠᱛᱮ ᱨᱮ ᱚᱠᱟᱴᱟᱜ ᱴᱟᱠᱟ ᱵᱮᱱᱟᱣ ᱦᱩᱭᱩᱜᱼᱟ, ᱚᱠᱟᱴᱟᱜ ᱚᱠᱛᱮ ᱨᱮ ᱛᱤᱱᱟᱹᱜ ᱯᱟᱭᱥᱟ ᱵᱮᱱᱟᱣ ᱦᱩᱭᱩᱜᱼᱟ, ᱱᱚᱣᱟ ᱠᱚ ᱤᱫᱤ ᱠᱟᱛᱮ ᱩᱱᱤᱭᱟᱜ ᱮᱠᱥᱯᱟᱨᱴ ᱢᱮᱱᱟᱜ ᱛᱟᱭᱟ᱾ ᱟᱨ ᱚᱱᱟ ᱛᱮᱜᱮ ᱢᱟᱧ ᱢᱮᱱᱮᱫ ᱠᱟᱱᱟ, ᱛᱤᱱᱟᱹᱜ ᱜᱚᱨᱚᱵᱽ ᱨᱮᱭᱟᱜ ᱠᱟᱛᱷᱟ ᱦᱩᱭᱩᱜᱼᱟ ᱱᱟᱦᱟᱜ ᱡᱩᱫᱤ ᱩᱱᱤᱭᱟᱜ ᱥᱤᱜᱽᱱᱮᱪᱟᱨ ᱵᱚᱱ ᱧᱟᱢᱟ 100 ᱴᱟᱠᱟ, 200 ᱴᱟᱠᱟ ᱟᱨ ᱮᱴᱟᱜ ᱮᱴᱟᱜ ᱴᱟᱠᱟ ᱨᱮ, ᱡᱮ ᱥᱤᱨᱤᱥ ᱪᱚᱱᱫᱨᱚ ᱢᱩᱨᱢᱩ ᱥᱤᱜᱽᱱᱮᱪᱟᱨ ᱛᱟᱦᱮᱱᱟ᱾ ᱟᱨᱵᱤᱟᱭ ᱨᱮᱭᱟᱜ ᱯᱩᱨᱟᱹ ᱧᱩᱛᱩᱢ ᱦᱚᱸ ᱵᱟᱰᱟᱭ ᱠᱟᱜ ᱞᱟᱹᱠᱛᱤ ᱢᱮᱱᱟᱜᱼᱟ ᱥᱟᱱᱟᱢ ᱦᱚᱲ ᱠᱚᱜᱮ᱾ ᱟᱨᱵᱤᱟᱭ ᱨᱮᱭᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱨᱤᱡᱟᱨᱵᱷ ᱵᱮᱝᱠ ᱚᱯᱷ ᱤᱱᱰᱤᱭᱟ᱾ ᱜᱟᱛᱮ ᱠᱚ, ᱱᱤᱭᱟᱹ ᱯᱨᱚᱛᱷᱚᱢ ᱫᱚ ᱡᱟᱦᱟᱸ ᱥᱛᱷᱟᱯᱤᱛ ᱞᱮᱱᱟ, ᱚᱱᱟ ᱫᱚ 1 ᱮᱯᱨᱤᱞ 1935 ᱥᱟᱞ ᱨᱮ ᱥᱛᱷᱟᱯᱤᱛ ᱞᱮᱱᱟ ᱠᱳᱞᱠᱟᱛᱟ ᱨᱮ᱾ ᱢᱮᱱᱠᱷᱟᱱ ᱛᱟᱭᱚᱢ ᱫᱟᱨᱟᱭ ᱛᱮ ᱱᱚᱣᱟ 1937 ᱥᱟᱞ ᱨᱮ, 1937 ᱥᱟᱞ ᱨᱮ ᱢᱩᱢᱵᱟᱭ ᱨᱮ ᱢᱚᱦᱟᱨᱟᱥᱴᱨᱚ ᱨᱮᱭᱟᱜ ᱢᱩᱢᱵᱟᱭ ᱨᱮ ᱤᱫᱤ ᱦᱩᱭᱱᱟ ᱟᱨ ᱱᱤᱛᱚᱜ ᱫᱚ ᱚᱸᱰᱮ ᱜᱮ ᱢᱮᱱᱟᱜᱼᱟ᱾ ᱛᱟᱦᱚᱞᱮ ᱟᱵᱚ ᱱᱚᱣᱟ ᱵᱷᱟᱨᱚᱛ ᱫᱤᱥᱚᱢ ᱨᱮ ᱟᱹᱰᱤ ᱥᱮᱬᱟ ᱥᱮᱬᱟ ᱟᱨᱦᱚᱸ ᱱᱚᱝᱠᱟ ᱢᱩᱨᱢᱩ ᱠᱚ ᱵᱟᱫ ᱠᱟᱛᱮ ᱨᱮᱦᱚᱸ ᱥᱚᱨᱮᱱ ᱠᱚᱦᱚᱸ ᱢᱮᱱᱟᱜ ᱠᱚᱣᱟ, ᱡᱟᱦᱟᱸ ᱫᱚ ᱢᱩᱠᱷᱭᱚᱢᱚᱱᱛᱨᱤ ᱞᱮᱠᱟ ᱛᱮᱦᱚᱸ ᱵᱚᱱ ᱧᱮᱞ ᱟᱠᱟᱫ ᱠᱚᱣᱟ, ᱟᱨᱦᱚᱸ ᱮᱴᱟᱜ ᱮᱴᱟᱜ ᱰᱤᱯᱟᱨᱴᱢᱮᱱᱴ ᱨᱮ ᱥᱮᱬᱟ ᱥᱮᱬᱟ ᱯᱳᱥᱴ ᱨᱮ IAS officer ᱨᱮᱦᱚᱸ ᱥᱟᱱᱛᱟᱲ ᱠᱚ ᱢᱮᱱᱟᱜ ᱠᱚᱣᱟ, ᱮᱴᱟᱜ ᱯᱟᱹᱨᱤᱥᱟᱱ ᱠᱚᱦᱚᱸ ᱢᱮᱱᱟᱜ ᱠᱚᱣᱟ᱾ ᱢᱮᱱᱠᱷᱟᱱ ᱩᱱᱠᱩᱣᱟᱜ ᱫᱚ ᱱᱚᱝᱠᱟ ᱱᱤᱭᱩᱡᱽ ᱨᱮ ᱵᱟᱝ ᱦᱮᱡ ᱟᱠᱟᱱᱟ ᱠᱳᱱᱳ ᱠᱟᱨᱚᱱ ᱛᱮ᱾ ᱟᱨ ᱱᱩᱠᱩᱣᱟᱜ ᱫᱚ, ᱱᱩᱠᱩ ᱯᱮᱭᱟ ᱢᱩᱨᱢᱩᱣᱟᱜ ᱫᱚ ᱱᱤᱭᱩᱡᱽ ᱨᱮ ᱦᱤᱡᱩᱜ ᱨᱮᱭᱟᱜ ᱠᱟᱛᱷᱟ ᱠᱟᱱ ᱜᱮᱭᱟ, ᱪᱮᱫᱟᱜ ᱥᱮ ᱱᱩᱠᱩ ᱩᱱᱟᱹᱜ ᱵᱷᱟᱜᱮ ᱠᱚ ᱠᱟᱹᱢᱤ ᱟᱠᱟᱫᱼᱟ ᱰᱤᱯᱟᱨᱴᱢᱮᱱᱴ ᱨᱮ, ᱚᱱᱟᱛᱮ ᱰᱤᱯᱟᱨᱴᱢᱮᱱᱴ ᱮ ᱵᱚᱲᱦᱮ ᱟᱠᱟᱱᱟ ᱡᱮ ᱱᱩᱠᱩ ᱫᱚ ᱥᱮᱬᱟ ᱠᱷᱚᱱ ᱥᱮᱬᱟ ᱯᱳᱥᱴ ᱨᱮ ᱠᱟᱹᱢᱤ ᱮᱢᱟ ᱠᱚ ᱢᱟ᱾ ᱟᱨ ᱚᱱᱠᱟ ᱞᱮᱠᱟᱛᱮ RBI ᱦᱚᱸ ᱛᱤᱦᱤᱧ ᱥᱤᱨᱤᱥ ᱪᱚᱱᱫᱨᱚ ᱢᱩᱨᱢᱩ ᱥᱮᱬᱟ ᱯᱳᱥᱴ ᱨᱮ ᱜᱚᱵᱷᱚᱨᱱᱚᱨ ᱮ ᱛᱮᱭᱟᱨ ᱟᱠᱟᱫᱮᱭᱟ᱾ ᱟᱨ ᱚᱱᱠᱟ ᱞᱮᱠᱟᱛᱮ ᱜᱤᱨᱤᱥ ᱪᱚᱱᱫᱨᱚ ᱢᱩᱨᱢᱩ ᱦᱚᱸ ᱛᱤᱦᱤᱧ CMO office Gujarat ᱨᱮᱭᱟᱜ ᱥᱮᱠᱨᱮᱴᱟᱨᱤ ᱠᱷᱚᱱ ᱜᱚᱵᱷᱚᱨᱱᱚᱨ ᱠᱮᱱᱫᱨᱚ ᱥᱟᱥᱤᱛ ᱚᱧᱪᱚᱞ ᱨᱮᱱ, ᱡᱚᱢᱢᱩ ᱠᱟᱥᱢᱤᱨ ᱨᱮᱱ, ᱟᱨ ᱚᱱᱟ ᱥᱚᱸᱜᱮ ᱥᱚᱸᱜᱮ ᱛᱮ ᱠᱚᱱᱴᱨᱳᱞᱟᱨ ᱚᱰᱤᱴᱚᱨ ᱮᱱᱰ ᱡᱮᱱᱟᱨᱮᱞ ᱱᱚᱣᱟ ᱨᱮᱱ ᱦᱩᱭ ᱠᱟᱛᱮ ᱦᱚᱸ ᱱᱤᱛᱚᱜ ᱣᱟᱨᱞᱰ ᱦᱮᱞᱛᱷ ᱚᱨᱜᱟᱱᱟᱭᱡᱮᱥᱚᱱ ᱨᱮ ᱠᱟᱹᱢᱤ ᱠᱟᱱᱟ᱾ ᱟᱨ ᱚᱱᱟ ᱥᱚᱸᱜᱮ ᱛᱮ ᱟᱨᱦᱚᱸᱭ ᱠᱟᱹᱢᱤ ᱠᱟᱱᱟ ᱤᱱᱴᱟᱨᱱᱮᱥᱱᱟᱞ ᱞᱮᱵᱟᱨ ᱚᱨᱜᱟᱱᱟᱭᱡᱮᱥᱚᱱ᱾ ᱟᱨ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱮᱱᱠᱟ ᱛᱮᱫᱚ ᱱᱚᱣᱟ ᱠᱚ ᱡᱟᱭᱜᱟ ᱨᱮᱫᱚ ᱠᱟᱹᱢᱤ ᱵᱟᱝ ᱧᱟᱢᱚᱜᱼᱟ᱾ ᱢᱮᱱᱠᱷᱟᱱ ᱠᱟᱹᱢᱤ ᱧᱟᱢᱚᱜ ᱞᱟᱹᱜᱤᱫ ᱫᱚ ᱥᱮᱬᱟ ᱠᱷᱚᱱ ᱥᱮᱬᱟ ᱟᱨ ᱟᱣᱩᱴ ᱱᱚᱞᱮᱡᱽ ᱟᱹᱰᱤ ᱜᱟᱱ ᱰᱷᱮᱨ ᱞᱟᱜᱟᱣ ᱢᱮᱱᱟᱜᱼᱟ᱾ ᱚᱱᱟ ᱞᱮᱠᱟᱛᱮ ᱱᱩᱠᱩ ᱦᱚᱲ ᱫᱚ ᱱᱚᱣᱟ ᱡᱟᱭᱜᱟ ᱠᱚᱨᱮ ᱠᱚ ᱠᱟᱹᱢᱤ ᱠᱟᱱᱟ᱾ ᱢᱟ ᱮᱱᱠᱷᱟᱱ ᱟᱨᱦᱚᱸ ᱱᱚᱝᱠᱟ ᱥᱮᱬᱟ ᱥᱮᱬᱟ ᱟᱵᱚᱨᱮᱱ ᱥᱟᱱᱛᱟᱲ ᱢᱩᱫᱽ ᱠᱷᱚᱡ ᱠᱚ ᱛᱮᱭᱟᱨᱚᱜ ᱢᱟ ᱟᱨ ᱱᱚᱝᱠᱟᱱ ᱥᱮᱬᱟ ᱠᱷᱚᱵᱚᱨ ᱫᱤᱥᱚᱢ ᱠᱷᱚᱵᱚᱨ ᱛᱟᱞᱟ ᱛᱮᱵᱚᱱ ᱮᱢᱟ᱾ ᱢᱟ ᱮᱱᱠᱷᱟᱱ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱛᱟᱠᱤ ᱦᱚᱲ ᱠᱚ ᱵᱟᱰᱟᱭ ᱫᱟᱲᱮᱭᱟᱜ ᱡᱮ ᱥᱤᱨᱤᱥ ᱪᱚᱱᱫᱨᱚ ᱢᱩᱨᱢᱩᱭ ᱚᱠᱚᱭ ᱠᱟᱱᱟ ᱟᱨ ᱜᱤᱨᱤᱥ ᱪᱚᱱᱫᱨᱚ ᱢᱩᱨᱢᱩᱭ ᱚᱠᱚᱭ ᱠᱟᱱᱟ᱾ ᱪᱮᱫᱟᱜ ᱥᱮ ᱜᱟᱛᱮ, ᱚᱱᱞᱟᱭᱤᱱ ᱨᱮᱭᱟᱜ ᱱᱤᱭᱩᱡᱽ ᱯᱮᱯᱟᱨ ᱠᱚᱨᱮ ᱦᱚᱸᱧ ᱧᱮᱞ ᱠᱮᱫᱟ ᱡᱮ ᱩᱱᱠᱩ ᱯᱷᱳᱴᱳ ᱠᱚ ᱞᱟᱜᱟᱣ ᱟᱠᱟᱫᱼᱟ ᱜᱤᱨᱤᱥ ᱪᱚᱱᱫᱨᱚ ᱢᱩᱨᱢᱩᱣᱟᱜ ᱟᱨ ᱚᱞ ᱫᱚᱠᱚ ᱞᱟᱹᱞᱟᱹᱭ ᱠᱟᱱᱟ ᱥᱤᱨᱤᱥ ᱪᱚᱱᱫᱨᱚ ᱢᱩᱨᱢᱩᱣᱟᱜ᱾ ᱪᱮᱫᱟᱜ ᱥᱮ ᱜᱤᱨᱤᱥ ᱪᱚᱱᱫᱨᱚ ᱢᱩᱨᱢᱩ ᱫᱚ ᱩᱱᱤ ᱫᱚᱭ ᱠᱮᱜ ᱮ ᱛᱟᱦᱮᱸ ᱠᱟᱱᱟ, ᱥᱴᱮᱴ ᱨᱮᱱ ᱜᱚᱵᱷᱚᱨᱱᱚᱨ ᱮ ᱛᱟᱦᱮᱸ ᱠᱟᱱᱟ᱾ ᱟᱨ ᱥᱤᱨᱤᱥ ᱪᱚᱱᱫᱨᱚ ᱢᱩᱨᱢᱩ ᱫᱚ RBI ᱨᱮᱱ ᱜᱚᱵᱷᱚᱨᱱᱚᱨ ᱮ ᱛᱟᱦᱮᱸ ᱠᱟᱱᱟ᱾ ᱦᱚᱲᱟᱜ ᱦᱚᱸᱜᱼᱚ ᱱᱚᱣᱟ ᱤᱭᱟᱹ ᱠᱟᱨᱚᱱ ᱛᱮᱜᱮ ᱱᱟᱥᱮᱭᱟᱜ ᱠᱚᱱᱯᱷᱤᱭᱩᱡᱚᱱ ᱠᱟᱛᱮ ᱩᱞᱴᱟᱹ ᱯᱟᱞᱴᱟ ᱦᱩᱭᱩᱜ ᱠᱟᱱᱟ᱾ ᱟᱫᱚ ᱩᱞᱴᱟᱹ ᱯᱟᱞᱴᱟ ᱟᱞᱚ ᱦᱩᱭᱩᱜᱚᱜ ᱢᱟ᱾ ᱱᱩᱭ ᱫᱚ ᱫᱨᱚᱯᱚᱫᱤ ᱢᱩᱨᱢᱩ, ᱱᱩᱭ ᱫᱚ ᱜᱤᱨᱤᱥ ᱪᱚᱱᱫᱨᱚ ᱢᱩᱨᱢᱩ ᱟᱨ ᱱᱩᱭ ᱫᱚ ᱥᱤᱨᱤᱥ ᱪᱚᱱᱫᱨᱚ ᱢᱩᱨᱢᱩ᱾ ᱫᱮᱞᱟ ᱮᱱᱠᱷᱟᱱ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱠᱚᱱᱯᱷᱤᱭᱩᱡᱚᱱ ᱚᱠᱚᱭᱟᱜ ᱦᱚᱸ ᱵᱟᱝ ᱦᱩᱭᱩᱜᱼᱟ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱟᱵᱚᱱ ᱯᱮ ᱟᱨ ᱥᱮᱭᱟᱨ ᱫᱚ ᱟᱞᱚᱯᱮ ᱦᱤᱲᱤᱧᱟ ᱜᱟᱛᱮ ᱠᱚ᱾ ᱢᱚᱱᱮᱴᱟᱭᱤᱡᱽ ᱚᱯᱷ ᱟᱠᱟᱱᱟ, ᱥᱴᱨᱟᱭᱤᱠ ᱦᱮᱡ ᱞᱮᱱ ᱠᱷᱟᱹᱛᱤᱨ ᱛᱮ ᱟᱨᱦᱚᱸ ᱠᱟᱹᱢᱤᱧ ᱮᱦᱚᱵ ᱟᱠᱟᱫᱼᱟ ᱫᱤᱥᱚᱢ ᱠᱷᱚᱵᱚᱨ ᱨᱮ᱾ ᱞᱮᱛᱟᱲ ᱜᱮ ᱱᱚᱝᱠᱟ ᱜᱮ ᱠᱷᱚᱵᱚᱨ ᱦᱤᱡᱩᱜ ᱛᱮᱜᱮ ᱛᱟᱦᱮᱱᱟ᱾ ᱥᱮᱭᱟᱨ ᱯᱮ, ᱠᱚᱢᱮᱱᱴ ᱯᱮ, ᱟᱯᱮᱭᱟᱜ ᱱᱤᱭᱟᱹ ᱠᱷᱚᱵᱚᱨ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ᱾ ᱢᱟ ᱮᱱᱠᱷᱟᱱ ᱡᱚᱦᱟᱨ, ᱤᱧ ᱜᱮ ᱵᱷᱤᱢ ᱥᱚᱨᱮᱱ᱾